ᱡᱚᱦᱟᱨ, ᱤᱧ ᱜᱮ ᱵᱷᱤᱢ ᱥᱚᱨᱮᱱ᱾ ᱞᱳᱠᱟᱞ ᱵᱷᱤᱞᱮᱡᱽ ᱴᱤᱵᱷᱤ ᱪᱮᱱᱮᱞ ᱨᱮ ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱯᱮ ᱡᱚᱛᱚ ᱦᱚᱲ ᱠᱚᱜᱮ ᱴᱨᱩ ᱠᱚᱞᱟᱨ ᱯᱮ ᱵᱮᱵᱚᱦᱟᱨ ᱟᱠᱟᱫᱼᱟ, ᱢᱮᱱᱠᱷᱟᱱ ᱴᱨᱩ ᱠᱚᱞᱟᱨ ᱨᱮ ᱥᱮᱯᱷ ᱥᱤᱠᱩᱨᱤᱴᱤ ᱵᱟᱝ ᱛᱟᱦᱮᱸ ᱠᱟᱱᱟ ᱟᱨ ᱱᱤᱭᱟᱹ ᱤᱫᱤ ᱠᱟᱛᱮ ᱟᱹᱰᱤ ᱟᱭᱢᱟ ᱠᱟᱛᱷᱟ ᱦᱚᱸ ᱨᱟᱠᱟᱵ ᱞᱮᱱᱟ᱾ ᱱᱤᱛᱚᱜ ᱮ ᱟᱹᱜᱩ ᱠᱮᱫᱟ ᱱᱤᱭᱩ ᱵᱷᱟᱨᱥᱮᱱ, ᱮᱠᱫᱚᱢ ᱵᱮᱴᱟ ᱵᱷᱟᱨᱥᱮᱱ ᱟᱯᱰᱮᱴ ᱮᱯ ᱜᱩᱜᱚᱞ ᱯᱷᱳᱱ ᱴᱨᱩ ᱠᱚᱞᱟᱨ ᱮ ᱟᱹᱜᱩ ᱠᱮᱫᱟ ᱟᱨ ᱱᱤᱭᱟᱹ ᱨᱮ ᱥᱮᱯᱷ ᱥᱤᱠᱩᱨᱤᱴᱤ ᱦᱚᱸ ᱢᱮᱱᱟᱜᱼᱟ ᱟᱨ ᱟᱹᱰᱤ ᱵᱷᱟᱜᱮ ᱮᱯ ᱠᱟᱱᱟ᱾ ᱚᱱᱟ ᱞᱟᱹᱜᱤᱫ ᱛᱮ ᱯᱷᱚᱴᱟᱯᱷᱚᱴ ᱰᱟᱣᱩᱱᱞᱳᱰ ᱛᱟᱵᱚᱱ ᱯᱮ ᱟᱨ ᱚᱱᱟ ᱰᱟᱣᱩᱱᱞᱳᱰ ᱨᱮᱭᱟᱜ ᱥᱮᱴᱤᱝ ᱪᱤᱠᱟᱹ ᱛᱮᱵᱚᱱ ᱥᱮᱴᱤᱝᱟ, ᱚᱱᱟ ᱞᱟᱹᱜᱤᱫ ᱫᱮᱞᱟ ᱵᱚᱱ ᱪᱟᱞᱟᱣ ᱞᱮᱱ ᱜᱮ ᱢᱳᱵᱟᱭᱤᱞ ᱨᱮᱭᱟᱜ ᱥᱠᱨᱤᱱ ᱨᱮ᱾ ᱯᱷᱨᱮᱱᱰᱥ, ᱟᱵᱚ ᱢᱳᱵᱟᱭᱤᱞ ᱥᱠᱨᱤᱱ ᱨᱮᱵᱚᱱ ᱦᱮᱡ ᱮᱱᱟ᱾ ᱡᱟᱦᱟᱱᱟᱜ ᱮᱯᱥ ᱵᱚᱱ ᱰᱟᱣᱩᱱᱞᱳᱰ ᱠᱷᱟᱡ ᱟᱵᱚ ᱯᱞᱮ ᱥᱴᱳᱨ ᱨᱮᱵᱚᱱ ᱪᱟᱞᱟᱜ ᱠᱟᱱᱟ᱾ ᱛᱚᱵᱮ ᱠᱷᱟᱱ ᱯᱷᱨᱮᱱᱰᱥ, ᱱᱚᱣᱟᱧ ᱵᱟᱰᱟᱭ ᱦᱚᱪᱚ ᱠᱟᱯᱮᱭᱟ ᱡᱮ ᱱᱤᱭᱟᱹ ᱫᱚ ᱯᱞᱮ ᱥᱴᱳᱨ ᱨᱮᱫᱚ ᱵᱟᱝ ᱧᱟᱢᱚᱜᱼᱟ ᱟᱨ ᱚᱸᱰᱮ ᱠᱷᱚᱱ ᱫᱚ ᱟᱞᱚᱯᱮ ᱰᱟᱣᱩᱱᱞᱳᱰ ᱛᱟᱵᱚᱱᱟ᱾ ᱱᱚᱣᱟ ᱫᱚ ᱥᱚᱨᱟᱥᱚᱨᱤ ᱜᱩᱜᱚᱞ ᱨᱮ ᱪᱟᱞᱟᱣ ᱠᱟᱛᱮ ᱜᱮ Google phone apps, Google phone apps search ᱛᱟᱵᱚᱱ ᱯᱮ᱾ ᱥᱟᱨᱪ ᱞᱮᱠᱷᱟᱱ ᱱᱚᱝᱠᱟ ᱦᱤᱡᱩᱜᱼᱟ᱾ ᱛᱚᱵᱮ ᱞᱟᱛᱟᱨ ᱥᱮᱫ ᱧᱮᱞ ᱛᱟᱵᱚᱱ ᱯᱮ, ᱞᱟᱛᱟᱨ ᱨᱮ ᱱᱚᱣᱟ ᱚᱠᱟᱨᱮ ᱚᱞ ᱛᱟᱦᱮᱱᱟ ᱯᱷᱳᱱ ᱮᱯ ᱵᱮᱴᱟ ᱵᱷᱟᱨᱥᱮᱱ, ᱵᱮᱴᱟ ᱵᱷᱟᱨᱥᱮᱱ ᱚᱠᱟᱴᱟᱜ ᱨᱮ ᱚᱞ ᱛᱟᱦᱮᱱᱟ ᱚᱱᱟ ᱵᱮᱴᱟ ᱵᱷᱟᱨᱥᱮᱱ ᱜᱮ ᱟᱵᱚ ᱵᱚᱱ ᱰᱟᱣᱩᱱᱞᱳᱰᱟ᱾ ᱱᱚᱝᱠᱟ ᱤᱱᱴᱟᱨᱯᱷᱮᱥ ᱦᱤᱡᱩᱜᱚᱜᱼᱟ ᱱᱟᱦᱟᱜ᱾ ᱱᱮᱴ ᱱᱟᱥᱮᱭᱟᱜ ᱥᱞᱳ ᱪᱟᱞᱟᱜ ᱠᱟᱱ ᱛᱤᱧᱟᱹ᱾ ᱱᱚᱝᱠᱟ ᱦᱮᱡ ᱮᱱᱟ, ᱵᱤᱠᱟᱢ ᱮ ᱴᱮᱥᱴᱟᱨ ᱚᱞ ᱨᱟᱠᱟᱵ ᱮᱱᱟ᱾ ᱱᱤᱭᱟᱹ ᱵᱤᱠᱟᱢ ᱮ ᱴᱮᱥᱴᱟᱨ ᱨᱮᱵᱚᱱ ᱚᱛᱟᱭᱟ᱾ ᱚᱱᱟ ᱵᱚᱱ ᱚᱛᱟ ᱞᱮᱠᱷᱟᱱ ᱜᱮ ᱱᱚᱝᱠᱟ ᱦᱤᱡᱩᱜᱚᱜᱼᱟ᱾ ᱱᱚᱣᱟ ᱞᱟᱛᱟᱨ ᱨᱮᱵᱚᱱ ᱧᱮᱞᱟ ᱟᱨᱦᱚᱸ 1 ᱟᱨ 2 ᱠᱟᱛᱮ ᱢᱮᱱᱟᱜᱼᱟ᱾ ᱱᱚᱣᱟ 2 ᱱᱚᱢᱵᱚᱨ ᱨᱮ ᱡᱟᱦᱟᱸ ᱚᱞ ᱢᱮᱱᱟᱜᱼᱟ, Install the public version on Google Play, ᱱᱤᱭᱟᱹ ᱨᱮᱵᱚᱱ ᱚᱛᱟᱭᱟ᱾ ᱧᱮᱞ ᱯᱮ, ᱟᱹᱰᱤ ᱞᱟᱹᱴᱩᱣᱟᱜ MB ᱫᱚ ᱵᱟᱝ ᱠᱟᱱᱟ, 6.6 MB ᱠᱟᱱᱟ᱾ ᱟᱨ ᱱᱚᱜᱼᱚᱭ 1100 ᱢᱤᱞᱤᱭᱚᱱ ᱯᱞᱟᱥ ᱠᱚ ᱰᱟᱣᱩᱱᱞᱳᱰ ᱠᱟᱫᱟ ᱟᱨ ᱟᱹᱰᱤ ᱫᱷᱩᱢ ᱫᱷᱟᱲᱟᱠᱟ ᱠᱚ ᱰᱟᱣᱩᱱᱞᱳᱰ ᱫᱟ ᱱᱤᱭᱟᱹ ᱮᱯᱥ᱾ ᱟᱨ ᱚᱱᱟ ᱞᱟᱹᱜᱤᱫ ᱛᱮ ᱤᱧ ᱦᱚᱸᱧ ᱢᱮᱱᱫᱟ, ᱟᱯᱮ ᱦᱚᱸ ᱜᱩᱜᱚᱞ ᱨᱮ ᱪᱟᱞᱟᱣ ᱠᱟᱛᱮ ᱯᱷᱚᱴᱟᱯᱷᱚᱴ ᱱᱤᱛᱚᱜ ᱫᱚ ᱰᱟᱣᱩᱱᱞᱳᱰ ᱛᱟᱵᱚᱱ ᱯᱮ᱾ ᱧᱮᱞ ᱪᱮᱫ ᱠᱮᱫᱟ ᱯᱮ, ᱟᱨ ᱵᱟᱹᱠᱤ ᱢᱮᱱᱟᱜ ᱜᱮᱭᱟ ᱱᱤᱛ ᱦᱚᱸ, ᱟᱨᱦᱚᱸ ᱧᱮᱞ ᱛᱟᱵᱚᱱ ᱯᱮ᱾ ᱱᱚᱰᱮ ᱨᱤᱡᱚᱭᱮᱱ ᱚᱞ ᱢᱮᱱᱟᱜᱼᱟ, ᱚᱱᱟ ᱨᱤᱡᱚᱭᱮᱱ ᱨᱮᱵᱚᱱ ᱚᱛᱟᱭᱟ᱾ ᱨᱤᱡᱚᱭᱮᱱ ᱨᱮ ᱚᱛᱟ ᱞᱮᱠᱷᱟᱡ ᱱᱚᱰᱮ ᱚᱞ ᱨᱟᱠᱟᱵ ᱮᱱᱟ, ᱱᱚᱰᱮ ᱵᱚᱱ ᱡᱚᱭᱮᱱ ᱨᱮᱵᱚᱱ ᱚᱛᱟᱭᱟ᱾ ᱟᱵᱚ ᱤᱱᱥᱴᱚᱞ ᱚᱯᱥᱮᱱ ᱦᱮᱡ ᱮᱱᱟ, ᱤᱱᱥᱴᱚᱞ ᱚᱯᱥᱮᱱ ᱨᱮ ᱱᱤᱛᱚᱜ ᱵᱚᱱ ᱚᱛᱟᱭᱟ᱾ ᱤᱱᱥᱴᱚᱞ ᱚᱯᱥᱮᱱ ᱨᱮ ᱚᱛᱟ ᱞᱮᱠᱷᱟᱡ ᱱᱤᱭᱟᱹ ᱰᱟᱣᱩᱱᱞᱳᱰᱚᱜ ᱛᱮᱜᱮ ᱛᱟᱦᱮᱱᱟ᱾ ᱛᱚᱵᱮ ᱰᱟᱣᱩᱱᱞᱳᱰᱚᱜ ᱛᱟᱞᱟ ᱨᱮᱜᱮ ᱟᱨ ᱢᱤᱫᱴᱮᱱ ᱵᱟᱨᱭᱟ ᱱᱩᱭᱟᱜ ᱪᱮᱦᱨᱟᱧ ᱩᱫᱩᱜ ᱟᱯᱮᱭᱟ᱾ ᱡᱟᱦᱟᱸᱭ ᱡᱩᱫᱤ ᱥᱯᱟᱢ ᱠᱷᱚᱡ ᱠᱚ ᱯᱷᱳᱱ ᱞᱮᱠᱷᱟᱡ, ᱛᱟᱦᱚᱞᱮ ᱱᱚᱣᱟ ᱥᱯᱟᱢ ᱠᱚᱞᱟᱨ ᱱᱚᱝᱠᱟ ᱨᱟᱠᱟᱵᱚᱜᱼᱟ᱾ ᱟᱨ ᱚᱱᱠᱟ ᱥᱮ ᱡᱟᱦᱟᱸᱭ ᱯᱷᱟᱨᱢᱟᱥᱤ ᱠᱷᱚᱡ ᱥᱮ ᱡᱟᱦᱟᱸᱭ ᱫᱚᱠᱟᱱ ᱠᱷᱚᱡ ᱩᱱᱠᱩᱣᱟᱜ ᱥᱮ ᱡᱟᱦᱟᱸᱭ ᱠᱮᱯᱷᱮ ᱠᱷᱚᱡ ᱠᱚ ᱯᱷᱳᱱ ᱞᱮᱠᱷᱟᱡ, ᱛᱟᱦᱚᱞᱮ ᱱᱩᱠᱩ ᱱᱚᱝᱠᱟ ᱩᱱᱠᱩᱣᱟᱜ ᱧᱩᱛᱩᱢ ᱨᱟᱠᱟᱵᱚᱜᱼᱟ᱾ ᱟᱨ ᱡᱟᱦᱟᱸᱭ ᱜᱟᱛᱮ ᱠᱚᱲᱟ ᱠᱚᱣᱟᱜ ᱛᱟᱦᱮᱱ ᱠᱷᱟᱡ ᱠᱚ ᱥᱟᱨᱪ ᱞᱮᱠᱷᱟᱡ ᱦᱚᱸ, ᱱᱚᱜᱼᱚ ᱱᱚᱝᱠᱟ ᱥᱮ ᱞᱟᱛᱟᱨ ᱨᱮ ᱧᱟᱢᱚᱜᱼᱟ, ᱩᱱᱠᱩᱣᱟᱜ ᱧᱩᱛᱩᱢ ᱢᱮᱱᱟᱜᱼᱟ ᱟᱨ ᱚᱱᱠᱟ ᱩᱱᱠᱩᱣᱟᱜ ᱚᱠᱟᱨᱮ ᱮᱰᱨᱮᱥ ᱠᱟᱱᱟ, ᱚᱱᱟ ᱮᱰᱨᱮᱥ ᱠᱚ ᱚᱞ ᱟᱠᱟᱜᱼᱟ᱾ ᱢᱟᱱᱮ ᱟᱫᱷᱟᱨ ᱠᱟᱨᱰ ᱥᱮ ᱵᱷᱳᱴᱟᱨ ᱠᱟᱨᱰ ᱟᱭᱰᱤ ᱚᱱᱩᱥᱟᱨ ᱛᱮ ᱪᱮᱫ ᱞᱮᱠᱟ ᱩᱱᱤ ᱥᱤᱢ ᱠᱟᱨᱰ ᱮ ᱩᱴᱷᱟᱹᱣ ᱠᱟᱜ, ᱚᱱᱟ ᱚᱱᱩᱥᱟᱨ ᱛᱮᱜᱮ ᱱᱚᱰᱮ ᱱᱩᱭᱟᱜ ᱧᱩᱛᱩᱢ ᱧᱟᱢᱚᱜᱚᱜᱼᱟ᱾ ᱟᱨᱚ ᱱᱚᱰᱮ ᱵᱚᱱ ᱧᱮᱞ ᱫᱟᱵᱚᱱ ᱡᱟᱦᱟᱸ ᱫᱚ ᱱᱚᱜᱼᱚᱭ ᱪᱮᱫ ᱞᱮᱠᱟ ᱮᱢᱟᱡᱚᱱ, ᱯᱷᱞᱤᱯᱠᱟᱨᱴ, ᱢᱮᱱᱛᱨᱤ, ᱱᱚᱝᱠᱟ ᱡᱟᱦᱟᱸ ᱚᱱᱞᱟᱭᱤᱱ ᱥᱚᱯᱤᱝ ᱢᱮᱱᱟᱜᱼᱟ, ᱩᱱᱠᱩ ᱡᱩᱫᱤ ᱡᱟᱦᱟᱸᱭ ᱰᱮᱞᱤᱵᱷᱟᱨᱤ ᱞᱟᱹᱜᱤᱫ, ᱩᱱᱠᱩ ᱰᱮᱞᱤᱵᱷᱟᱨᱤ ᱵᱚᱭ ᱠᱚ ᱦᱤᱡᱩᱜᱚᱜᱼᱟ, ᱛᱟᱦᱚᱞᱮ ᱥᱟᱨᱵᱷᱤᱥ ᱵᱚᱭ, ᱩᱱᱠᱩ ᱡᱚᱠᱷᱚᱱ ᱟᱢᱮ ᱯᱟᱨᱥᱮᱞᱮ ᱮᱢᱟᱢᱟ ᱥᱮ ᱯᱟᱨᱥᱮᱞ ᱵᱟᱞᱟᱭ ᱯᱷᱳᱱ ᱟᱢᱟᱭ, ᱛᱚᱠᱷᱚᱱ ᱩᱱᱠᱩᱣᱟᱜ ᱯᱷᱳᱱ ᱱᱚᱢᱵᱚᱨ ᱥᱚᱸᱜᱮ ᱛᱮ ᱢᱮᱥᱮᱡᱽ ᱦᱚᱸ ᱱᱚᱝᱠᱟ ᱦᱤᱡᱩᱜᱚᱜᱼᱟ᱾ ᱱᱚᱝᱠᱟ ᱢᱮᱥᱮᱡᱽ ᱦᱚᱸᱵᱚᱱ ᱧᱟᱢ ᱫᱟᱲᱮᱭᱟᱜᱼᱟ, ᱪᱮᱫ ᱮᱢ ᱚᱨᱰᱟᱨ ᱠᱟᱜᱼᱟ, ᱪᱮᱫ ᱵᱟᱢ ᱚᱨᱰᱟᱨ ᱠᱟᱫᱟ, ᱚᱱᱟ ᱦᱚᱸ ᱢᱮᱥᱮᱡᱽ ᱦᱤᱡᱩᱜᱚᱜᱼᱟ᱾ ᱛᱚ ᱚᱱᱟ ᱞᱟᱹᱜᱤᱫ ᱛᱮ ᱱᱤᱭᱟᱹ ᱜᱩᱜᱩᱞ ᱯᱷᱳᱱ ᱴᱨᱩ ᱠᱚᱞᱟᱨ ᱟᱹᱰᱤ ᱵᱮᱥᱴ, ᱟᱹᱰᱤ ᱢᱚᱡᱽ ᱜᱮᱭᱟ ᱟᱨ ᱥᱮᱯᱷ ᱥᱤᱠᱩᱨᱤᱴᱤ ᱦᱚᱸ ᱢᱮᱱᱛᱮᱭ ᱢᱮᱱ ᱦᱚᱪᱚᱭᱮᱫᱟ᱾ ᱟᱨ ᱱᱚᱰᱮ ᱡᱟᱦᱟᱸᱭᱟᱜ ᱱᱟᱢᱵᱟᱨ ᱡᱩᱫᱤ ᱵᱞᱚᱠ ᱨᱮᱭᱟᱜ ᱢᱚᱱᱮ ᱢᱮᱱᱟᱜ ᱛᱟᱢᱟ, ᱛᱟᱦᱚᱞᱮ ᱩᱱᱤᱭᱟᱜ ᱱᱚᱢᱵᱚᱨ ᱦᱚᱸᱢ ᱵᱞᱚᱠ ᱫᱟᱲᱮᱭᱟᱜ ᱠᱟᱱᱟ, ᱚᱱᱟ ᱥᱮᱴᱤᱝ ᱨᱮ ᱢᱮᱱᱟᱜᱼᱟ᱾ ᱛᱚᱵᱮ ᱱᱚᱣᱟ ᱤᱱᱥᱴᱚᱞ ᱦᱩᱭᱱᱟ, ᱛᱟᱦᱚᱞᱮ ᱚᱱᱟ ᱤᱱᱥᱴᱚᱞ ᱨᱮᱵᱚᱱ ᱪᱟᱞᱟᱣ ᱞᱮᱱ ᱜᱮ ᱟᱨ ᱱᱚᱣᱟ ᱠᱚ ᱥᱮᱴᱤᱝ ᱦᱚᱸᱧ ᱞᱟᱹᱭ ᱟᱯᱮ ᱛᱟᱵᱚᱱᱟ᱾ ᱱᱤᱛᱚᱜ ᱰᱟᱣᱩᱱᱞᱳᱰ ᱦᱩᱭᱮᱱ ᱠᱷᱟᱱ ᱱᱤᱛᱚᱜ ᱳᱯᱮᱱ ᱨᱮᱵᱚᱱ ᱚᱛᱟᱭᱟ᱾ ᱳᱯᱮᱱ ᱨᱮ ᱱᱚᱰᱮ ᱥᱮᱴ ᱮᱡ ᱰᱤᱯᱷᱚᱞᱴ ᱵᱚᱱ ᱚᱛᱟᱭᱟ, ᱱᱤᱭᱟᱹᱴᱟᱜ ᱨᱮᱵᱚᱱ ᱚᱛᱟᱭᱟ᱾ ᱱᱚᱰᱮ ᱮᱞᱟᱣ ᱮ ᱠᱷᱚᱡᱚᱜ ᱠᱟᱱᱟ, ᱡᱚᱛᱚ ᱵᱚᱱ ᱮᱞᱟᱣᱟ᱾ ᱱᱚᱰᱮ ᱮᱞᱟᱣ ᱠᱷᱚᱡᱚᱜ ᱠᱟᱱᱟ, ᱡᱚᱛᱚ ᱵᱚᱱ ᱮᱞᱟᱣᱟ᱾ ᱟᱫᱚ ᱱᱚᱝᱠᱟ ᱢᱩᱪᱟᱹᱫ ᱨᱮ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱜᱼᱚᱭ ᱱᱚᱣᱟ ᱯᱷᱮᱵᱟᱨᱤᱴᱤᱥ ᱠᱚᱞᱟᱨ ᱠᱟᱱᱟ, ᱱᱤᱭᱟᱹ ᱠᱚᱞ ᱠᱚᱫᱚ ᱠᱚᱞ ᱠᱟᱱᱟ, ᱱᱤᱭᱟᱹ ᱠᱚᱫᱚ, ᱱᱤᱭᱟᱹ ᱫᱚ ᱨᱤᱥᱮᱱᱴ ᱠᱚᱞ, ᱱᱚᱜᱼᱚᱭ ᱱᱤᱛ ᱢᱟᱪᱷᱟ ᱜᱮ ᱚᱠᱟ ᱠᱚᱨᱮ ᱯᱷᱳᱱ ᱞᱮᱫᱟᱭ ᱚᱱᱟ ᱠᱟᱱᱟ᱾ ᱟᱨ ᱤᱱᱟᱹ ᱯᱚᱨᱮ ᱠᱚᱱᱴᱟᱠᱴ ᱨᱮᱵᱚᱱ ᱚᱛᱟᱭᱟ᱾ ᱠᱚᱱᱴᱟᱠᱴ ᱨᱮ ᱦᱮᱡ ᱠᱟᱛᱮ ᱚᱱᱮ ᱪᱮᱛᱟᱱ ᱨᱮ ᱯᱮᱭᱟ ᱴᱩᱰᱟᱹᱜ ᱧᱮᱞᱚᱜ ᱠᱟᱱ, ᱱᱚᱰᱮ ᱵᱚᱱ ᱚᱛᱟᱭᱟ᱾ ᱱᱚᱰᱮ ᱵᱚᱱ ᱚᱛᱟ ᱞᱮᱠᱷᱟᱱ ᱥᱮᱴᱤᱝ ᱨᱮᱭᱟᱜ ᱚᱯᱥᱮᱱ ᱦᱩᱭᱩᱜᱼᱟ, ᱥᱮᱴᱤᱝ ᱨᱮᱵᱚᱱ ᱚᱛᱟᱭᱟ᱾ ᱥᱮᱴᱤᱝ ᱨᱮ ᱚᱛᱟ ᱠᱟᱛᱮ ᱢᱩᱪᱟᱹᱫ ᱨᱮ ᱱᱚᱜᱼᱚᱭ ᱞᱟᱛᱟᱨ ᱩᱛᱟᱹᱨ ᱨᱮᱵᱚᱱ ᱧᱮᱞᱟ ᱠᱚᱞᱟᱨ ᱟᱭᱰᱤ ᱮᱱᱰ ᱥᱯᱟᱢ ᱚᱞ ᱢᱮᱱᱟᱜᱼᱟ, ᱱᱤᱭᱟᱹ ᱨᱮᱵᱚᱱ ᱚᱛᱟᱭᱟ᱾ ᱚᱛᱟ ᱞᱮᱠᱷᱟᱡ ᱱᱤᱭᱟᱹ ᱵᱚᱱ ᱠᱷᱮᱭᱟᱞᱟ ᱱᱤᱭᱟᱹ ᱚᱱ ᱦᱮᱱᱟᱜ ᱥᱮ ᱵᱟᱝ, ᱱᱤᱭᱟᱹ ᱥᱚᱵ ᱥᱚᱢᱚᱭ ᱚᱱ ᱵᱚᱱ ᱫᱚᱦᱚ ᱠᱟᱜᱼᱟ, ᱛᱟᱦᱚᱞᱮ ᱠᱷᱟᱱ ᱜᱮ ᱜᱩᱜᱩᱞ ᱯᱷᱳᱱ ᱴᱨᱩ ᱠᱚᱞᱟᱨ ᱫᱚᱭ ᱠᱟᱹᱢᱤᱭᱟ᱾ ᱟᱨ ᱱᱤᱭᱟᱹ ᱚᱯᱷ ᱛᱟᱦᱮᱱ ᱠᱷᱟᱱ, ᱛᱟᱦᱚᱞᱮ ᱠᱷᱟᱱ ᱜᱩᱜᱩᱞ ᱱᱤᱭᱟᱹ ᱴᱨᱩ ᱠᱚᱞᱟᱨ ᱡᱟᱦᱟᱸ ᱢᱮᱱᱟᱜᱼᱟ, ᱱᱤᱭᱟᱹ ᱵᱟᱭ ᱠᱟᱹᱢᱤᱭᱟ᱾ ᱛᱟᱦᱚᱞᱮ ᱱᱤᱭᱟᱹ ᱫᱚ ᱚᱱ ᱟᱨ ᱚᱱ ᱵᱚᱱ ᱫᱚᱦᱚ ᱠᱟᱜᱼᱟ᱾ ᱟᱨᱚ ᱱᱚᱰᱮ ᱥᱮᱴᱤᱝᱥ, ᱟᱹᱰᱤ ᱟᱭᱢᱟ ᱥᱮᱴᱤᱝ ᱢᱮᱱᱟᱜᱼᱟ, ᱡᱟᱦᱟᱸ ᱫᱚ ᱧᱮᱞ ᱫᱟᱲᱮᱭᱟᱜᱼᱟ ᱯᱮ, ᱟᱯᱮ ᱛᱮᱦᱚᱸ ᱯᱮ ᱵᱩᱡᱷᱟᱹᱣ ᱫᱟᱲᱮᱭᱟᱜᱼᱟ᱾ ᱟᱨ ᱡᱟᱦᱟᱸᱭᱟᱜ ᱱᱚᱢᱵᱚᱨ ᱵᱞᱚᱠ ᱡᱩᱫᱤ ᱵᱚᱱ ᱢᱮᱱ ᱠᱷᱟᱱ, ᱛᱟᱦᱚᱞᱮ ᱱᱚᱰᱮ ᱮᱞᱟᱣ ᱠᱟᱛᱮ ᱵᱞᱚᱠ ᱫᱟᱲᱮᱭᱟᱜᱼᱟ ᱵᱚᱱ ᱩᱱᱤᱭᱟᱜ ᱱᱚᱢᱵᱚᱨ᱾ ᱛᱟᱦᱚᱞᱮ ᱚᱱᱟ ᱠᱚᱫᱚ ᱟᱨ ᱩᱱᱟᱹᱜ ᱵᱟᱹᱧ ᱞᱟᱹᱭ ᱟᱯᱮ ᱠᱟᱱ ᱛᱟᱵᱚᱱᱟ᱾ ᱱᱤᱭᱟᱹ ᱛᱟᱭᱚᱢ ᱡᱟᱦᱟᱸ ᱵᱷᱤᱰᱤᱭᱳ ᱦᱤᱡᱩᱜ ᱠᱟᱱ, ᱚᱱᱟ ᱵᱷᱤᱰᱤᱭᱳ ᱫᱚ ᱤᱭᱩᱴᱩᱵᱽ ᱪᱮᱱᱮᱞ ᱪᱤᱠᱟᱛᱮᱢ ᱵᱮᱱᱟᱣᱟ, ᱚᱱᱟ ᱨᱮᱭᱟᱜ ᱵᱷᱤᱰᱤᱭᱳ ᱦᱤᱡᱩᱜ ᱠᱟᱱᱟ᱾ ᱟᱨ ᱤᱭᱩᱴᱩᱵᱽ ᱯᱞᱟᱴᱯᱷᱚᱨᱢ ᱨᱮ ᱟᱭᱢᱟ ᱜᱟᱱ ᱤᱭᱩᱴᱩᱵᱽ ᱠᱨᱤᱭᱮᱴᱟᱨ ᱜᱮ ᱞᱟᱠᱷ ᱞᱟᱠᱷ ᱴᱟᱠᱟ ᱠᱚ ᱠᱟᱹᱢᱦᱟᱹᱭ ᱟᱠᱟᱫᱟ᱾ ᱛᱚ ᱟᱢ ᱦᱚᱸ ᱪᱮᱫᱟᱜ ᱵᱟᱢ ᱠᱟᱹᱢᱦᱟᱹᱭ ᱫᱟᱲᱮᱭᱟᱜᱼᱟ? ᱦᱮᱸ, ᱤᱭᱩᱴᱩᱵᱽ ᱫᱚ ᱱᱚᱝᱠᱟᱱᱟᱜ ᱢᱤᱫᱴᱮᱱ ᱚᱱᱞᱟᱭᱤᱱ ᱟᱨᱱᱤᱝ ᱠᱟᱱᱟ, ᱚᱱᱞᱟᱭᱤᱱ ᱴᱟᱠᱟ ᱠᱟᱹᱢᱦᱟᱹᱭ ᱡᱟᱭᱜᱟ ᱠᱟᱱᱟ᱾ ᱦᱮᱸ, ᱟᱨ ᱥᱟᱵᱥᱠᱨᱟᱭᱤᱵ ᱫᱚ ᱟᱞᱚᱢ ᱦᱤᱲᱤᱧᱟ᱾ ᱞᱳᱠᱟᱞ ᱵᱷᱤᱞᱮᱡᱽ ᱴᱤᱵᱷᱤ ᱪᱮᱱᱮᱞ ᱥᱟᱵᱥᱠᱨᱟᱭᱤᱵ ᱠᱟᱛᱮ ᱜᱷᱟᱱᱴᱤ ᱦᱚᱸ ᱚᱛᱟ ᱛᱟᱨᱟᱣᱟᱜ ᱢᱮ᱾ ᱱᱤᱭᱟᱹ ᱵᱷᱤᱰᱤᱭᱳ ᱧᱮᱞ ᱠᱟᱛᱮ ᱟᱢ ᱪᱮᱫ ᱞᱮᱠᱟᱢ ᱟᱹᱭᱠᱟᱹᱣ ᱠᱮᱫᱟ, ᱟᱢᱟᱜ ᱢᱚᱱᱮ ᱨᱮᱭᱟᱜ ᱠᱟᱛᱷᱟ ᱠᱚᱢᱮᱱᱴ ᱨᱮ ᱡᱟᱹᱨᱩᱲᱮᱢ ᱞᱟᱹᱭᱟ᱾ ᱟᱨ ᱦᱮᱸ, ᱥᱮᱭᱟᱨ ᱫᱚ ᱟᱞᱚᱢ ᱦᱤᱲᱤᱧᱟ᱾ ᱡᱚᱛᱚ ᱠᱷᱚᱱ ᱰᱷᱮᱨ, ᱰᱷᱮᱨ ᱠᱷᱚᱱ ᱰᱷᱮᱨ ᱥᱮᱭᱟᱨ ᱯᱮ᱾ ᱟᱨ ᱱᱤᱭᱟᱹ ᱵᱷᱤᱰᱤᱭᱳ ᱡᱩᱫᱤ ᱢᱚᱡᱽ ᱮᱢ ᱵᱩᱡᱷᱟᱹᱣ ᱠᱮᱫ ᱠᱷᱟᱡ ᱛᱚ ᱞᱟᱭᱤᱠ ᱟᱜ ᱢᱮ᱾ ᱱᱚᱣᱟ ᱜᱮ ᱤᱧ ᱥᱮᱫ ᱠᱷᱚᱱ ᱟᱨᱫᱟᱥ ᱛᱟᱦᱮᱱ ᱠᱟᱱᱟ᱾ ᱢᱟ ᱛᱚᱵᱮ ᱵᱤᱫᱟᱹ ᱡᱚᱦᱟᱨ᱾